ᱡᱟᱦᱟᱸ ᱨᱮᱜᱮ, ᱱᱚᱛᱮ ᱨᱮᱵᱚᱱ ᱡᱚᱢ ᱠᱮᱫ, ᱱᱚᱛᱮ ᱨᱮᱵᱚᱱ ᱡᱚᱢ ᱠᱮᱫ, ᱡᱟᱦᱟᱸ ᱨᱮᱜᱮ᱾ ᱢᱟ, ᱪᱟᱞᱟᱣ ᱦᱤᱡᱩᱜ ᱢᱮ᱾ ᱵᱟᱛᱷᱨᱩᱢ ᱮ ᱪᱟᱞᱟᱣ ᱧᱚᱜᱚᱜ ᱛᱟᱞᱮᱭᱟ ᱠᱚᱲᱟ᱾ 10-20 ᱴᱟᱠᱟ ᱱᱚᱰᱮ ᱞᱮ ᱮᱢ ᱵᱟᱲᱟ ᱦᱚᱴᱚ ᱠᱟᱜᱼᱟ᱾ ᱵᱟᱹᱡᱤ ᱢᱟ ᱪᱮᱫ ᱛᱟ ᱦᱟᱸᱰᱮ ᱫᱩᱲᱩᱵ ᱟᱠᱟᱱᱟᱭ᱾ ᱟᱠᱚ ᱦᱟᱸᱰᱮ ᱢᱮᱱᱟᱜ ᱠᱚᱜᱮᱭᱟ᱾ ᱪᱮᱫ ᱩᱱᱤ 10 ᱴᱟᱠᱟ ᱯᱩᱭᱥᱟᱹᱭ ᱧᱟᱢ ᱠᱟᱱᱟ, ᱦᱮᱸ ᱥᱮ? ᱦᱮᱸ? ᱦᱮᱸ? 10 ᱴᱟᱠᱟ? ᱟᱫᱚ ᱦᱳᱴᱮᱞ ᱨᱮᱫᱚ ᱵᱟᱢ ᱠᱩᱞ ᱞᱮᱠᱚ ᱠᱷᱟᱱ ᱤᱱᱠᱟᱹ ᱛᱮᱜᱮ ᱞᱮᱢ ᱪᱟᱞᱟᱣ ᱜᱚᱫᱚᱜᱼᱟ ᱵᱟᱭ? ᱡᱚᱢ ᱦᱩᱭ ᱠᱟᱛᱮ ᱨᱮ 100 ᱴᱟᱠᱟ ᱱᱤᱛᱚᱜ ᱫᱚ᱾ 100 ᱴᱟᱠᱟ ᱞᱮᱠᱷᱟᱱ 200 ᱴᱟᱠᱟ ᱞᱮᱠᱟ᱾ ᱦᱮᱸ? ᱚᱠᱟ ᱥᱮᱫ ᱤᱧ ᱯᱷᱳᱱ ᱞᱮᱠᱷᱟᱱ ᱱᱤᱛᱚᱜ ᱯᱩᱭᱥᱟᱹ ᱧᱟᱢᱚᱜᱼᱟ, ᱚᱱᱟᱧ ᱪᱤᱱᱛᱟᱹᱭᱟ᱾ ᱚᱱᱟ ᱫᱚ ᱟᱞᱚᱢ ᱪᱤᱱᱛᱟᱹᱭᱟ᱾ ᱪᱮ ᱟᱨ ᱚᱠᱚᱭ ᱪᱟᱞᱟᱣ ᱠᱟᱱ ᱛᱟᱵᱚᱱᱟ ᱵᱷᱤᱛᱨᱤ ᱵᱟ?